का हम मर्डर करके आए हैं। ये रहा चाकू, क्योंकि हम लोग 9 साल तक रिलेशन में थे और वो हमको धोखा दे रही थी। जो ᱤᱸᱫᱤᱡ ᱠᱟᱨᱚᱱ ᱛᱮ ᱩᱱᱤ ᱥᱚᱵᱚᱜ ᱜᱚᱡᱮ ᱠᱟᱱᱟ᱾ ᱟᱨ ᱥᱟᱶᱛᱮ ᱩᱱᱤ ᱜᱚᱡ ᱥᱩᱢᱩᱝ ᱦᱚᱸ ᱵᱟᱝ, ᱥᱟᱶᱛᱮ ᱟᱡ ᱦᱚᱸ ᱟᱭᱟᱜ ᱡᱤᱣᱤ ᱟᱞᱟᱭᱮᱫ ᱠᱟᱱᱟ, ᱟᱡ ᱦᱚᱸᱭ ᱟᱛᱚᱢ ᱦᱟᱛᱭᱟᱭᱮᱫ ᱠᱟᱱᱟ, ᱟᱡ ᱦᱚᱸᱭ ᱥᱩᱥᱟᱭᱤᱰᱮᱫ ᱠᱟᱱᱟ᱾ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ, ᱵᱟᱰᱟᱭᱚᱜ ᱠᱟᱱᱟ᱾ ᱟᱨ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧ ᱤᱧ ᱵᱟᱲᱟᱭ ᱦᱚᱪᱚ ᱵᱚᱱᱟ ᱡᱮ ᱱᱚᱣᱟ ᱫᱩᱱᱤᱭᱟᱹ ᱨᱮ ᱟᱹᱰᱤ ᱟᱹᱡᱤᱵ ᱟᱹᱡᱤᱵ ᱜᱷᱚᱴᱱᱟ ᱦᱚᱸ ᱜᱷᱟᱴᱟᱜ ᱠᱟᱱᱟ, ᱡᱟᱦᱟᱸ ᱜᱷᱚᱴᱱᱟ ᱵᱟᱨᱮᱛᱮ ᱟᱯᱮ ᱯᱮ ᱟᱸᱡᱚᱢ ᱞᱮᱠᱷᱟᱱ ᱟᱯᱮ ᱦᱚᱸ ᱟᱹᱰᱤ ᱦᱟᱦᱟᱲᱟ ᱜᱮᱯᱮ ᱵᱩᱡᱷᱟᱹᱣᱟ᱾ ᱡᱟᱦᱟᱸ ᱜᱷᱚᱴᱱᱟ ᱵᱟᱨᱮᱛᱮ ᱛᱮᱦᱮᱧ ᱤᱧ ᱞᱟᱹᱭ ᱟᱯᱮ ᱞᱟᱹᱜᱤᱫ, ᱱᱚᱣᱟ ᱜᱷᱚᱴᱱᱟ ᱵᱟᱨᱮᱛᱮ ᱟᱯᱮ ᱟᱸᱡᱚᱢ ᱢᱟᱲᱟᱝ ᱨᱮ ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱟᱨ ᱚᱱᱟ ᱦᱩᱰᱤᱧ ᱢᱟᱪᱷᱟ ᱵᱷᱤᱰᱤᱭᱳ ᱠᱞᱤᱯ ᱟᱯᱮ ᱧᱮᱞ ᱞᱮᱯᱮ, ᱟᱨ ᱤᱱᱟᱹ ᱵᱟᱫ ᱱᱚᱣᱟ ᱜᱷᱚᱴᱱᱟ ᱵᱟᱨᱮᱛᱮ ᱟᱯᱮ ᱚᱲᱮ ᱚᱲᱯᱟᱜ ᱤᱧ ᱞᱟᱹᱭ ᱟᱯᱮᱭᱟ᱾ तो सब कोई सुनिएगा, हम ज्योतिका हेम्ब्रम जो कि तिरेडी गांव की है, उसका हम मर्डर करके आए हैं। ये रहा चाकू, क्योंकि हम लोग 9 साल तक रिलेशन में थे और वो हमको धोखा दे रही थी, जो कि पोटका थाना प्रभारी मनोज कुमार मुर्मू ने उसके साथ में संबंध बनाया। कल परसों 14 तारीख की रात को पता चला। मैंने सिकदी यहाँ पे, वहाँ पे मर्डर किया है कि, और मैं अभी सुसाइड करने वाला हूँ। मेरे घर परिवार या फिर मेरे भाई को, किसी को भी कोई तकलीफ नहीं होना चाहिए, क्योंकि इतना साल का रिलेशन में धोखा दे रही तो मेरे साथ बर्दाश्त नहीं हो रहा था, इसलिए मैं ये काम कर रहा हूँ। ठीक है, मेरे पास ज़्यादा टाइम नहीं है, मैं वीडियो बंद कर रहा हूँ। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧ ᱱᱚᱣᱟ ᱟᱯᱮ ᱦᱩᱰᱤᱧ ᱢᱟᱪᱷᱟ ᱵᱷᱤᱰᱤᱭᱳ ᱠᱞᱤᱯ ᱛᱟᱦᱮᱸ ᱠᱟᱱ, ᱚᱱᱟ ᱟᱯᱮ ᱯᱮ ᱧᱮᱞ ᱠᱮᱫᱟ᱾ ᱟᱨ ᱱᱚᱣᱟ ᱧᱮᱞ ᱠᱟᱛᱮ ᱟᱯᱮ ᱯᱮ ᱟᱹᱰᱤ ᱦᱟᱦᱟᱲᱟ ᱜᱮ ᱡᱟᱹᱱᱤᱡ ᱯᱮ ᱵᱩᱡᱷᱟᱹᱣ ᱠᱮᱫᱟ᱾ ᱟᱨ ᱥᱟᱶᱛᱮ ᱱᱚᱣᱟ ᱜᱷᱚᱴᱱᱟ ᱵᱟᱨᱮᱛᱮ ᱯᱩᱨᱟᱹ ᱵᱟᱲᱟᱭ ᱞᱟᱹᱜᱤᱫ ᱟᱯᱮᱭᱟᱜ ᱢᱚᱱᱮ ᱟᱹᱰᱤ ᱟᱸᱴ ᱥᱟᱨᱥᱟᱣ ᱮᱱᱟ᱾ ᱛᱚᱵᱮ ᱠᱷᱟᱱ ᱫᱮᱞᱟ ᱚᱱᱟ ᱜᱷᱚᱴᱱᱟ ᱵᱟᱨᱮᱛᱮ ᱚᱲᱮ ᱚᱲᱯᱟᱛ ᱤᱧ ᱞᱟᱹᱭ ᱟᱯᱮᱭᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱣᱟ ᱜᱷᱚᱴᱱᱟ ᱡᱚ ᱜᱷᱟᱴᱟᱣ ᱮᱱᱟ, ᱱᱚᱣᱟ ᱫᱚ ᱫᱩᱞᱟᱹᱲ ᱫᱩᱞᱟᱹᱲᱤᱭᱟᱹ ᱛᱟᱞᱟ ᱨᱮᱭᱟᱜ ᱱᱚᱣᱟ ᱜᱷᱟᱴᱱᱟ ᱠᱟᱱᱟ, ᱡᱟᱦᱟᱸ ᱫᱚ ᱩᱱᱠᱤᱱ ᱫᱩᱞᱟᱹᱲ ᱫᱩᱞᱟᱹᱲᱤᱭᱟᱹ ᱛᱟᱞᱟᱨᱮ ᱱᱚᱣᱟ ᱜᱷᱟᱴᱱᱟ ᱜᱷᱟᱴᱟᱣᱮᱱ, ᱡᱟᱦᱟᱸ ᱫᱚ ᱩᱱᱠᱤᱱ ᱫᱩᱞᱟᱹᱲ ᱫᱩᱞᱟᱹᱲᱤᱭᱟᱹ ᱛᱟᱞᱟᱨᱮ ᱩᱱᱠᱤᱱ ᱟᱹᱣᱨᱤ ᱢᱤᱫ ᱴᱷᱮᱡᱚᱜ ᱨᱮ ᱥᱮ ᱟᱹᱣᱨᱤ ᱩᱱᱠᱤᱱ ᱠᱤᱱ ᱵᱟᱯᱞᱟᱜ ᱨᱮ ᱥᱮ ᱟᱹᱣᱨᱤ ᱠᱤᱱ ᱡᱩᱨᱤ ᱯᱟᱹᱨᱤᱜ ᱨᱮ, ᱩᱱᱠᱤᱱ ᱛᱟᱞᱟᱨᱮ ᱚᱠᱟ ᱫᱚ ᱟᱵᱚ ᱦᱚᱲ ᱦᱚᱯᱚᱱ ᱵᱚᱱ ᱢᱮᱛᱟᱜ ᱠᱟᱱ ᱤᱱᱫᱤᱡ, ᱟᱨ ᱱᱚᱣᱟ ᱤᱱᱫᱤᱡ ᱠᱟᱨᱚᱱ ᱛᱮ ᱩᱱᱠᱤᱱ ᱛᱮᱦᱮᱧ ᱩᱱᱠᱤᱱ ᱛᱟᱞᱟᱨᱮ ᱱᱚᱣᱟ ᱜᱷᱟᱴᱱᱟ ᱜᱷᱟᱴᱟᱣᱱᱟ, ᱡᱟᱦᱟᱸ ᱫᱚ ᱩᱱᱤ ᱫᱩᱞᱟᱹᱲ ᱟᱡ ᱨᱮᱱ ᱫᱩᱞᱟᱹᱲᱤᱭᱟᱹ ᱜᱮ ᱪᱷᱩᱨᱤ ᱛᱮ ᱚᱱᱟ ᱤᱱᱫᱤᱡ ᱠᱟᱨᱚᱱ ᱛᱮ ᱩᱱᱤ ᱥᱚᱵᱚᱜ ᱜᱚᱡᱮ ᱠᱟᱱᱟ᱾ ᱟᱨ ᱥᱟᱶᱛᱮ ᱩᱱᱤ ᱜᱚᱡ ᱥᱩᱢᱩᱝ ᱦᱚᱸ ᱵᱟᱝ, ᱥᱟᱶᱛᱮ ᱟᱡ ᱦᱚᱸ ᱟᱭᱟᱜ ᱡᱤᱣᱤ ᱟᱞᱟᱭᱮᱫ ᱠᱟᱱᱟ, ᱟᱡ ᱦᱚᱸᱭ ᱟᱛᱚᱢ ᱦᱟᱛᱭᱟᱭᱮᱫ ᱠᱟᱱᱟ, ᱟᱡ ᱦᱚᱸᱭ ᱥᱩᱥᱟᱭᱤᱰ ᱮᱫ ᱠᱟᱱᱟ᱾ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ, ᱵᱟᱰᱟᱭᱚᱜ ᱠᱟᱱᱟ᱾ ᱟᱨ ᱡᱟᱦᱟᱸ ᱱᱚᱣᱟ ᱜᱷᱟᱴᱱᱟ ᱜᱷᱟᱴᱟᱣᱱᱟ, ᱱᱚᱣᱟ ᱚᱠᱟ ᱩᱱᱠᱤᱱ ᱵᱟᱱᱟᱨ ᱫᱩᱞᱟᱹᱲ ᱫᱩᱞᱟᱹᱲᱤᱭᱟᱹᱣᱟᱜ ᱱᱚᱣᱟ ᱫᱩᱞᱟᱹᱲ ᱠᱟᱹᱦᱱᱤ ᱱᱚᱰᱮ ᱜᱮ ᱢᱩᱪᱟᱹᱫᱚᱜ ᱠᱟᱱ ᱛᱟᱹᱠᱤᱱᱟ᱾ ᱟᱨ ᱡᱟᱦᱟᱸ ᱩᱱᱠᱤᱱ ᱫᱩᱞᱟᱹᱲ ᱫᱩᱞᱟᱹᱲᱤᱭᱟᱹᱣᱟᱜ ᱱᱚᱣᱟ ᱫᱩᱞᱟᱹᱲ ᱠᱟᱹᱦᱱᱤ ᱱᱚᱰᱮ ᱵᱟᱱᱟᱨ ᱢᱩᱪᱟᱹᱫ ᱮᱱ ᱛᱟᱹᱠᱤᱱ, ᱱᱚᱣᱟ ᱜᱷᱟᱴᱱᱟ ᱫᱚ ᱦᱩᱭ ᱟᱠᱟᱱᱟ, ᱡᱟᱦᱟᱸ ᱫᱚ ᱯᱩᱨᱵᱤ ᱥᱤᱝᱵᱷᱩᱢ ᱡᱮᱞᱟ ᱨᱮᱭᱟᱜ ᱡᱟᱢᱥᱮᱫᱽᱯᱩᱨ ᱨᱮ ᱥᱟᱴᱟᱣ ᱟᱠᱟᱱ, ᱚᱠᱟ ᱫᱚ ᱯᱚᱴᱠᱟ ᱛᱷᱟᱱᱟ ᱪᱷᱮᱛᱨᱚ ᱚᱱᱛᱚᱨᱜᱚᱛ ᱨᱮᱭᱟᱜ ᱱᱚᱣᱟ ᱜᱷᱟᱴᱱᱟ ᱠᱟᱱᱟ᱾ ᱟᱨ ᱱᱚᱣᱟ ᱜᱷᱟᱴᱱᱟ ᱫᱚ ᱢᱚᱝᱜᱚᱞ ᱦᱤᱞᱳᱜ ᱜᱮ ᱜᱷᱟᱴᱟᱣ ᱟᱠᱟᱱᱟ᱾ ᱛᱚᱵᱮ ᱠᱷᱟᱱ ᱡᱟᱦᱟᱸ ᱩᱱᱠᱤᱱ ᱫᱩᱞᱟᱹᱲ ᱫᱩᱞᱟᱹᱲᱤᱭᱟᱹ ᱠᱟᱱᱟ ᱠᱤᱱ, ᱩᱱᱠᱤᱱ ᱛᱟᱞᱟᱨᱮ ᱱᱚᱣᱟ ᱜᱷᱟᱴᱱᱟ ᱡᱚ ᱜᱷᱟᱴᱟᱣᱮᱱ, ᱱᱩᱠᱤᱱ ᱚᱠᱟ ᱫᱚ ᱤᱱᱫᱤᱡ ᱠᱟᱨᱚᱱ ᱛᱮ ᱱᱩᱠᱤᱱᱟᱜ ᱵᱟᱱᱟᱨ, ᱩᱱᱠᱤᱱᱟᱜ ᱡᱤᱵᱚᱱ ᱞᱤᱞᱟ ᱢᱩᱪᱟᱹᱫ ᱮᱱ ᱛᱟᱹᱠᱤᱱ᱾ ᱛᱚᱵᱮ ᱩᱱᱠᱤᱱ ᱫᱩᱞᱟᱹᱲ ᱫᱩᱞᱟᱹᱲᱤ ᱫᱚ ᱠᱟᱱᱟ ᱠᱤᱱ, ᱚᱠᱚᱭ ᱫᱚ ᱠᱩᱲᱤ ᱠᱟᱱᱟᱭ, ᱩᱱᱤ ᱫᱚ ᱠᱟᱱᱟᱭ ᱡᱤᱭᱚᱛᱤᱠᱟ ᱦᱮᱢᱵᱨᱚᱢ, ᱟᱨ ᱡᱟᱦᱟᱸᱭ ᱱᱩᱭ ᱠᱩᱲᱤ, ᱱᱩᱭ ᱫᱚ ᱡᱷᱟᱲᱠᱷᱚᱸᱰ ᱯᱩᱞᱤᱥ ᱨᱮ ᱠᱟᱹᱢᱤ ᱠᱟᱱ, ᱚᱠᱟ ᱫᱚ ᱢᱚᱦᱤᱞᱟ ᱪᱚᱣᱠᱤᱫᱟᱨ ᱠᱟᱱᱟᱭ᱾ ᱟᱨ ᱱᱩᱭ ᱫᱚ ᱠᱟᱱᱟᱭ ᱚᱠᱟ ᱫᱚ ᱠᱟᱞᱤᱠᱟᱯᱩᱨ ᱯᱚᱧᱪᱟᱭᱮᱛ ᱨᱤᱱᱤᱡ ᱠᱮᱱᱫᱨᱚᱢᱩᱲᱤ ᱟᱛᱳ ᱨᱤᱱᱤᱡ ᱠᱩᱲᱤ ᱛᱟᱦᱮᱸ ᱠᱟᱱᱟ᱾ ᱟᱨ ᱡᱟᱦᱟᱸᱭ ᱚᱠᱚᱭ ᱟᱡ ᱨᱮᱱ ᱫᱩᱞᱟᱹᱲ ᱛᱟᱭ, ᱚᱠᱟ ᱫᱚ ᱩᱱᱤᱭᱟᱜ ᱧᱩᱛᱩᱢ ᱫᱚ ᱠᱟᱱ ᱛᱟᱭᱟ ᱜᱚᱱᱮᱥ ᱢᱟᱹᱡᱷᱤ᱾ ᱟᱨ ᱱᱩᱭ ᱜᱚᱱᱮᱥ ᱢᱟᱹᱡᱷᱤ ᱫᱚ ᱦᱮᱱᱥᱟᱨᱵᱤᱞ ᱯᱚᱧᱪᱟᱭᱮᱛ ᱨᱤᱱᱤᱡ ᱡᱟᱦᱟᱛᱩ ᱟᱛᱳ ᱨᱤᱱᱤᱡ ᱠᱚᱲᱟ ᱠᱟᱱᱟᱭ᱾ ᱟᱨ ᱡᱟᱦᱟᱸ ᱫᱚ ᱱᱩᱠᱤᱱᱟᱜ ᱚᱠᱟ ᱫᱩᱞᱟᱹᱲ ᱥᱟᱹᱜᱟᱹᱭ, ᱱᱚᱣᱟ ᱫᱚ ᱟᱹᱰᱤ ᱢᱟᱨᱮ ᱜᱮᱛᱟ ᱠᱤᱱᱟᱹ, ᱡᱟᱦᱟᱸ ᱫᱚ ᱟᱸᱡᱚᱢᱚᱜ ᱠᱟᱱ ᱥᱮ ᱵᱟᱰᱟᱭᱚᱜ ᱠᱟᱱ, ᱡᱟᱦᱟᱸ ᱩᱱᱤ ᱠᱚᱲᱟ ᱦᱚᱸᱭ ᱞᱟᱹᱭ ᱦᱚᱪᱚᱭᱮᱫ ᱠᱟᱱ, ᱥᱮ ᱚᱠᱟ ᱵᱷᱤᱰᱤᱭᱳᱭ ᱡᱟᱹᱨᱤ ᱞᱮᱫ, ᱚᱱᱟ ᱟᱯᱮ ᱯᱮ ᱧᱮᱞ ᱠᱮᱫ, ᱚᱱᱟ ᱟᱫᱷᱟᱨ ᱛᱮ ᱚᱠᱟ ᱵᱟᱰᱟᱭᱚᱜ ᱠᱟᱱ, ᱩᱱᱤ ᱠᱚᱲᱟ ᱚᱠᱚᱭ ᱫᱚ ᱜᱚᱱᱮᱥ ᱢᱟᱹᱡᱷᱤ, ᱱᱩᱠᱤᱱᱟᱜ ᱫᱩᱞᱟᱹᱲ ᱥᱟᱹᱜᱟᱹᱭ ᱚᱠᱟ ᱫᱚ ᱟᱹᱰᱤ ᱢᱟᱨᱮ, 9 ᱥᱟᱞ ᱠᱷᱚᱱ ᱱᱚᱣᱟ ᱪᱟᱞᱟᱜ ᱠᱟᱱ ᱛᱟᱹᱠᱤᱱ ᱛᱟᱦᱮᱱᱟ᱾ ᱟᱨ 9 ᱥᱟᱞ ᱠᱷᱚᱱ ᱱᱩᱠᱤᱱ ᱠᱤᱱ ᱫᱩᱞᱟᱹᱲ ᱟᱠᱟᱫ ᱛᱟᱦᱮᱱᱟ᱾ ᱢᱮᱱᱠᱷᱟᱱ ᱱᱩᱠᱤᱱᱟᱜ ᱫᱩᱞᱟᱹᱲ ᱱᱮᱜᱼᱮ ᱱᱤᱱᱟᱹᱜ ᱦᱟᱹᱨᱤᱡ ᱜᱮ, ᱱᱚᱰᱮ ᱜᱮ ᱱᱩᱠᱤᱱᱟᱜ ᱫᱩᱞᱟᱹᱲ ᱢᱩᱪᱟᱹᱫ ᱮᱱ ᱛᱟᱹᱠᱤᱱᱟ᱾ ᱡᱟᱦᱟᱸ ᱫᱚ ᱩᱱᱤ ᱠᱚᱲᱟᱭ ᱞᱟᱹᱭ ᱦᱚᱪᱚᱭᱮᱫ ᱠᱟᱱ, ᱚᱠᱟ ᱫᱚ ᱤᱸᱫᱤᱡ ᱛᱟᱦᱮᱸ ᱠᱟᱱ, ᱱᱚᱣᱟ ᱫᱚ ᱟᱹᱠᱤᱱᱟᱜ ᱫᱩᱞᱟᱹᱲ ᱛᱟᱞᱟᱨᱮ, ᱚᱠᱟ ᱫᱚ ᱯᱚᱴᱠᱟ ᱛᱷᱟᱱᱟ ᱨᱮᱱ, ᱚᱠᱟ ᱫᱚ ᱛᱷᱟᱱᱟ ᱯᱨᱚᱵᱷᱟᱨᱤ ᱜᱮ, ᱚᱠᱚᱭ ᱫᱚ ᱢᱚᱱᱳᱡᱽ ᱠᱩᱢᱟᱨ ᱢᱩᱨᱢᱩ, ᱩᱱᱤ ᱥᱟᱶ ᱥᱟᱹᱜᱟᱹᱭᱮ ᱡᱚᱲᱟᱣᱮᱫ ᱠᱟᱱᱟ ᱢᱮᱱᱛᱮ ᱱᱚᱝᱠᱟᱭ ᱞᱟᱹᱭ ᱦᱚᱪᱚᱭᱮᱫ ᱠᱟᱱᱟ᱾ ᱟᱨ ᱱᱚᱣᱟ ᱚᱱᱟ ᱠᱟᱨᱚᱱ ᱛᱮ, ᱟᱨ ᱱᱚᱝᱠᱟ ᱞᱮᱠᱟᱛᱮ ᱩᱱᱤ ᱛᱷᱟᱱᱟ ᱯᱨᱚᱵᱷᱟᱨᱤ ᱴᱷᱮᱱ ᱤᱸᱫᱤᱡ ᱠᱟᱨᱚᱱ ᱛᱮ ᱛᱮᱦᱮᱧ ᱟᱡ ᱨᱮᱱ ᱫᱩᱞᱟᱹᱲᱤᱭᱟᱹ ᱜᱮ ᱪᱷᱩᱨᱤ ᱛᱮᱭ ᱥᱚᱵᱚᱜ ᱜᱚᱡ ᱠᱮᱫᱮᱭᱟ᱾ ᱟᱨ ᱥᱟᱶᱛᱮ ᱟᱡ ᱦᱚᱸᱭ ᱥᱩᱥᱟᱭᱤᱰ ᱠᱮᱫᱟ᱾ ᱟᱨ ᱱᱚᱝᱠᱟ ᱞᱮᱠᱟᱛᱮ ᱩᱱᱠᱤᱱᱟᱜ ᱡᱤᱭᱚᱱ ᱞᱤᱞᱟ ᱱᱚᱰᱮ ᱜᱮ ᱢᱩᱪᱟᱹᱫᱚᱜ ᱠᱟᱱ ᱛᱟᱹᱠᱤᱱᱟ᱾ ᱛᱚᱵᱮ ᱠᱷᱟᱱ ᱱᱚᱣᱟ ᱠᱷᱚᱵᱚᱨ ᱫᱚ ᱱᱮᱜᱼᱮ ᱱᱮᱝᱠᱟ ᱛᱟᱦᱮᱸ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱝᱠᱟᱱᱟᱜ ᱜᱷᱚᱴᱚᱱᱟ ᱡᱚ ᱜᱷᱟᱴᱟᱣ ᱠᱟᱱᱟ ᱟᱵᱚ ᱦᱚᱲ ᱦᱚᱯᱚᱱ ᱛᱟᱞᱟᱨᱮ, ᱟᱨ ᱱᱚᱣᱟ ᱜᱷᱚᱴᱚᱱᱟ ᱡᱚ ᱜᱷᱟᱴᱟᱣ ᱠᱟᱱᱟ, ᱱᱚᱝᱠᱟᱱᱟᱜ ᱜᱷᱚᱴᱚᱱᱟ ᱥᱮ ᱱᱚᱝᱠᱟᱱᱟᱜ ᱫᱩᱞᱟᱹᱲ ᱥᱟᱹᱜᱟᱹᱭ ᱟᱵᱚ ᱥᱚᱢᱟᱡᱽ ᱨᱮ ᱟᱹᱰᱤ ᱩᱛᱟᱹᱨ ᱦᱩᱭᱩᱜ ᱠᱟᱱᱟ, ᱡᱟᱦᱟᱸ ᱫᱚ ᱱᱚᱣᱟ ᱫᱩᱞᱟᱹᱲ ᱥᱟᱹᱜᱟᱹᱭ ᱟᱵᱚ ᱥᱚᱢᱟᱡᱽ ᱨᱮᱱ ᱡᱩᱣᱟᱹᱱ ᱠᱩᱲᱤ ᱠᱚᱲᱟ ᱠᱚ ᱱᱚᱣᱟ ᱵᱟᱯᱞᱟ ᱞᱟᱦᱟ ᱨᱮᱱᱟᱜ ᱱᱚᱣᱟ ᱥᱟᱹᱜᱟᱹᱭ ᱟᱹᱰᱤ ᱟᱸᱴ ᱠᱚ ᱡᱚᱲᱟᱣᱮᱫ ᱠᱟᱱᱟ᱾ ᱰᱷᱮᱨ ᱛᱮᱫ ᱠᱩᱲᱤ ᱠᱚᱲᱟ ᱱᱚᱣᱟ ᱥᱟᱹᱜᱟᱹᱭ ᱠᱚ ᱡᱚᱲᱟᱣᱮᱫ ᱠᱟᱱᱟ᱾ ᱟᱨ ᱱᱚᱣᱟ ᱫᱩᱞᱟᱹᱲ ᱥᱟᱹᱜᱟᱹᱭ, ᱚᱠᱟ ᱫᱚ ᱵᱟᱯᱞᱟ ᱞᱟᱦᱟ ᱨᱮᱱᱟᱜ ᱱᱚᱣᱟ ᱥᱟᱹᱜᱟᱹᱭ ᱠᱟᱨᱚᱱ ᱛᱮ ᱟᱹᱰᱤ ᱩᱛᱟᱹᱨ ᱜᱷᱚᱴᱚᱱᱟ ᱦᱚᱸ ᱜᱷᱟᱴᱟᱜ ᱠᱟᱱᱟ᱾ ᱟᱨ ᱤᱧᱟᱹᱜ ᱧᱮᱞ ᱨᱮ ᱥᱮ ᱤᱧᱟᱹᱜ ᱵᱟᱰᱟᱭ ᱨᱮ, ᱚᱠᱟ ᱫᱚ ᱱᱚᱣᱟ ᱵᱟᱯᱞᱟ ᱞᱟᱦᱟ ᱨᱮᱭᱟᱜ ᱱᱚᱣᱟ ᱫᱩᱞᱟᱹᱲ ᱥᱟᱹᱜᱟᱹᱭ, ᱱᱚᱣᱟ ᱵᱟᱝ ᱥᱟᱠᱥᱮᱥᱚᱜ ᱠᱟᱱ ᱛᱟᱠᱚᱣᱟ᱾ ᱱᱚᱣᱟ ᱡᱚ ᱡᱟᱦᱟᱸᱭ ᱥᱟᱠᱥᱮᱥᱚᱜ ᱠᱟᱱ ᱛᱟᱠᱚᱣᱟ, ᱱᱩᱠᱩᱣᱟᱜ ᱫᱩᱞᱟᱹᱲ ᱥᱟᱠᱥᱮᱥᱚᱜ ᱠᱟᱱᱟ ᱟᱹᱰᱤ ᱠᱚᱢ ᱢᱟᱛᱨᱟ ᱨᱮᱜᱮ᱾ ᱰᱷᱮᱨ ᱛᱮᱫ ᱫᱚ ᱱᱚᱣᱟ ᱥᱟᱹᱜᱟᱹᱭ, ᱱᱚᱣᱟ ᱫᱩᱞᱟᱹᱲ ᱥᱟᱹᱜᱟᱹᱭ ᱢᱩᱪᱟᱹᱫᱚᱜ ᱠᱟᱱ ᱛᱟᱠᱚᱣᱟ, ᱪᱟᱵᱟᱜ ᱠᱟᱱ ᱛᱟᱠᱚᱣᱟ, ᱵᱷᱟᱸᱜᱚᱲᱚᱜ ᱠᱟᱱ ᱛᱟᱠᱚᱣᱟ, ᱵᱮᱨᱵᱟᱫᱚᱜ ᱠᱟᱱ ᱛᱟᱠᱚᱣᱟ᱾ ᱟᱨ ᱥᱟᱶ ᱥᱟᱶᱛᱮ ᱱᱚᱣᱟ ᱫᱩᱞᱟᱹᱲ ᱥᱟᱹᱜᱟᱹᱭ ᱵᱮᱨᱵᱟᱫᱚᱜ ᱥᱮ ᱢᱩᱪᱟᱹᱫᱚᱜ ᱥᱟᱶ ᱥᱟᱶᱛᱮ ᱟᱠᱚ ᱦᱚᱸᱠᱚ ᱵᱮᱨᱵᱟᱫ ᱩᱛᱟᱹᱨᱚᱜ ᱠᱟᱱᱟ᱾ ᱟᱨ ᱱᱚᱝᱠᱟᱱᱟᱜ ᱜᱷᱚᱴᱱᱟ ᱟᱹᱰᱤ ᱩᱛᱟᱹᱨ ᱜᱷᱟᱴᱟᱜ ᱠᱟᱱᱟ᱾ ᱟᱫᱚ ᱱᱚᱣᱟ ᱟᱵᱚᱣᱟᱜ ᱥᱚᱢᱟᱡᱽ ᱨᱮ ᱰᱷᱮᱨ ᱠᱟᱭᱛᱮ ᱟᱹᱰᱤ ᱟᱸᱴ ᱧᱮᱞᱚᱜᱚᱜ ᱠᱟᱱᱟ᱾ ᱟᱫᱚ ᱱᱚᱣᱟ ᱵᱟᱨᱮ ᱛᱮᱫᱚ ᱱᱮᱜᱼᱮ ᱱᱚᱝᱠᱟ ᱤᱧ ᱵᱩᱡᱷᱟᱹᱣ ᱧᱟᱢ ᱠᱮᱫᱟ, ᱱᱚᱝᱠᱟᱧ ᱵᱟᱲᱟᱭ ᱠᱮᱫᱟ, ᱥᱮ ᱱᱚᱣᱟ ᱜᱷᱚᱴᱱᱟ ᱵᱟᱨᱮᱛᱮ ᱱᱚᱜᱼᱚ ᱱᱚᱝᱠᱟᱧ ᱞᱟᱹᱭᱟᱫ ᱯᱮᱭᱟ᱾ ᱟᱨ ᱱᱚᱜᱼᱚ ᱱᱚᱝᱠᱟ ᱤᱧᱟᱹᱜ ᱚᱯᱤᱱᱤᱭᱚᱱ ᱤᱧ ᱮᱢ ᱠᱮᱫᱟ᱾ ᱥᱟᱶᱛᱮ ᱧᱮᱧᱮᱞᱤᱭᱟᱹ ᱠᱚ ᱟᱯᱮᱭᱟᱜ ᱚᱯᱤᱱᱤᱭᱚᱱ ᱠᱚᱢᱮᱱᱴ ᱵᱚᱠᱥ ᱨᱮ ᱡᱟᱹᱨᱩᱲ ᱯᱮ ᱮᱢ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱢᱟ ᱱᱚᱣᱟ ᱵᱷᱤᱰᱤᱭᱳ ᱱᱮᱜᱼᱮ ᱞᱮᱠᱟ ᱛᱟᱦᱮᱸ ᱠᱟᱱᱟ᱾ ᱟᱫᱚ ᱱᱚᱣᱟ ᱵᱷᱤᱰᱤᱭᱳ ᱧᱮᱞ ᱠᱟᱛᱮ ᱟᱯᱮ ᱡᱩᱫᱤ ᱯᱮ ᱠᱩᱥᱤᱭᱟᱜ ᱠᱷᱟᱡ, ᱞᱟᱭᱤᱠ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱱᱚᱝᱠᱟᱱᱟᱜ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱟᱣᱟ ᱴᱷᱟᱶ, ᱱᱟᱣᱟ ᱫᱤᱱ ᱨᱮ ᱟᱨ ᱱᱟᱣᱟ ᱠᱷᱚᱵᱚᱨ ᱞᱟᱹᱭᱛᱮ ᱱᱚᱝᱠᱟ ᱜᱮ ᱟᱨᱦᱚᱸ ᱵᱚᱱ ᱧᱟᱯᱟᱢᱚᱜᱼᱟ᱾ ᱢᱟ ᱛᱮᱦᱮᱧ ᱫᱚ ᱱᱤᱱᱟᱹᱜ ᱜᱮ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾